ᱵᱷᱟᱨᱚᱛ ᱫᱤᱥᱚᱢ ᱯᱷᱩᱨᱜᱟᱹᱞ ᱛᱟᱭᱚᱢ ᱦᱚᱸ ᱥᱟᱱᱛᱟᱞ ᱠᱚ ᱡᱟᱴᱟᱞ ᱠᱚᱴᱟᱞ ᱢᱮᱱᱟᱜ ᱠᱚᱣᱟ ᱟᱥᱟᱢ ᱨᱮ᱾ ᱯᱷᱩᱨᱜᱟᱹᱞ ᱞᱟᱹᱲᱦᱟᱹᱭ ᱨᱮ ᱵᱤᱨ ᱵᱟᱱᱴᱟ ᱥᱤᱫᱩ ᱠᱟᱹᱱᱦᱩ ᱞᱟᱹᱲᱦᱟᱹᱭ ᱨᱮᱦᱚᱸ ᱥᱟᱱᱛᱟᱞ ᱠᱚᱣᱟᱜ ᱫᱚᱥᱟ ᱟᱥᱟᱢ ᱨᱮ ᱱᱚᱝᱠᱟ᱾ ᱟᱥᱟᱢ ᱠᱚᱠᱲᱟᱡᱷᱟᱨ ᱰᱤᱥᱴᱨᱤᱠᱴ ᱥᱟᱱᱛᱟᱞ ᱠᱚᱞᱚᱱᱤ ᱥᱤᱨᱟᱢᱯᱩᱨ ᱟᱛᱳ ᱨᱮᱭᱟᱜ ᱫᱤᱥᱚᱢ ᱯᱷᱩᱨᱜᱟᱹᱞ ᱛᱟᱭᱚᱢ 75 ᱵᱚᱪᱷᱚᱨ ᱯᱟᱨᱚᱢ ᱮᱱᱟ, ᱢᱮᱱᱠᱷᱟᱱ ᱥᱚᱨᱠᱟᱨ ᱨᱮᱸᱜᱮᱡ ᱱᱟᱪᱟᱨ ᱠᱚ ᱞᱟᱹᱜᱤᱫ ᱛᱮ ᱟᱭᱢᱟ ᱞᱮᱠᱟᱱ ᱥᱠᱤᱢ ᱮ ᱮᱢᱟ ᱠᱚ ᱠᱟᱱᱟ, ᱢᱮᱱᱠᱷᱟᱱ ᱥᱟᱱᱛᱟᱞ ᱠᱚᱞᱚᱱᱤ ᱥᱟᱢᱟᱜᱩᱲᱤ ᱟᱛᱳ ᱨᱮ ᱥᱤᱵᱞᱚᱱ ᱥᱚᱨᱮᱱ ᱟᱨ ᱥᱩᱠᱩᱨᱢᱩᱱᱤ ᱛᱟᱹᱠᱤᱱ ᱫᱚ ᱱᱟᱯᱟᱭ ᱥᱚᱨᱠᱟᱨᱤ ᱚᱲᱟᱜ ᱥᱮ ᱨᱮᱥᱚᱱ ᱦᱚᱸ ᱵᱟᱝᱠᱤᱱ ᱧᱟᱢᱮᱫ ᱠᱟᱱᱟ᱾ ᱩᱱᱠᱤᱱ ᱫᱚ ᱠᱟᱢᱞᱟ ᱠᱟᱹᱢᱤ ᱥᱮ ᱠᱚᱭ ᱡᱚᱝ ᱠᱟᱛᱮ ᱠᱤᱱ ᱟᱹᱥᱩᱞᱚᱜ ᱠᱟᱱᱟ, ᱢᱮᱱᱠᱷᱟᱱ ᱵᱷᱳᱴ ᱚᱠᱛᱮ ᱫᱚ ᱵᱷᱳᱴ ᱠᱤᱱ ᱮᱢᱮᱫ ᱠᱟᱱᱟ᱾ ᱩᱱᱠᱤᱱ ᱫᱚ ᱠᱷᱟᱹᱞᱤ ᱥᱚᱨᱠᱟᱨᱟᱜ ᱞᱮᱴᱨᱤᱱ ᱠᱤᱱ ᱧᱟᱢ ᱟᱠᱟᱫᱟ᱾ ᱱᱟᱪᱟᱨ ᱜᱷᱟᱨᱚᱸᱡᱽ ᱨᱮ ᱥᱚᱨᱠᱟᱨᱟᱜ ᱛᱟᱦᱮᱱ ᱚᱲᱟᱜ ᱵᱟᱝ ᱠᱤᱱ ᱧᱟᱢ ᱠᱟᱜ ᱨᱮᱦᱚᱸ ᱥᱚᱨᱠᱟᱨᱤ ᱞᱮᱴᱨᱤᱱ ᱚᱲᱟᱜ ᱠᱤᱱ ᱧᱟᱢ ᱠᱟᱫᱟ᱾ ᱦᱚᱭ ᱦᱩᱰᱩᱨ ᱫᱟᱜ ᱚᱠᱛᱮ ᱫᱚ ᱞᱮᱴᱨᱤᱱ ᱨᱮᱜᱮ ᱠᱤᱱ ᱩᱢᱩᱞᱚᱜ ᱠᱟᱱᱟ ᱩᱱᱠᱤᱱ ᱱᱟᱪᱟᱨ ᱦᱚᱲ᱾ ᱩᱱᱠᱤᱱᱟᱜ ᱱᱮᱦᱚᱨ ᱡᱟᱛᱮ ᱥᱚᱨᱠᱟᱨ ᱥᱮᱫ ᱠᱷᱚᱱ ᱜᱚᱲᱚ ᱥᱚᱯᱚᱦᱚᱫ ᱠᱤᱱ ᱧᱟᱢ ᱢᱟ᱾ ᱟᱛᱳ ᱧᱩᱛᱩᱢ? ᱟᱛᱳ? ᱦᱮᱸ᱾ ᱥᱤᱨᱟᱢᱯᱩᱨ, ᱢᱟᱱᱮ 1 ᱱᱚᱢᱵᱚᱨ ᱥᱤᱨᱟᱢᱯᱩᱨ ᱯᱟᱲᱟᱣ ᱠᱟᱱᱟ ᱱᱚᱣᱟ ᱫᱚ, 1 ᱱᱚᱢᱵᱚᱨ ᱥᱤᱨᱟᱢᱯᱩᱨ᱾ ᱪᱮᱫ ᱞᱮᱠᱟᱱ ᱚᱲᱟᱜ ᱨᱮᱵᱮᱱ ᱛᱟᱦᱮᱱ ᱠᱟᱱᱟ ᱟᱵᱮᱱ? ᱛᱟᱦᱮᱸ ᱫᱚ ᱤᱱᱠᱟ ᱯᱞᱟᱥᱴᱤᱠ ᱛᱤᱨᱯᱳᱞ ᱚᱲᱟᱜ ᱨᱮ ᱞᱤᱧ ᱛᱟᱦᱮᱱ ᱠᱟᱱᱟ᱾ ᱛᱤᱥ ᱠᱷᱚᱱ ᱱᱚᱝᱠᱟ ᱵᱮᱱ ᱛᱟᱦᱮᱱ ᱠᱟᱱᱟ ᱟᱵᱮᱱ? ᱦᱮᱸ, ᱵᱮᱱᱟᱣ ᱫᱚ ᱵᱮᱱᱟᱣ ᱫᱚ ᱮᱱᱛᱮᱫ ᱱᱤᱭᱟᱹ ᱵᱚᱪᱷᱚᱨ ᱜᱮᱞᱤᱧ ᱵᱮᱱᱟᱣ ᱠᱟᱜᱼᱟ᱾ ᱵᱮᱱᱟᱣ ᱫᱚ ᱱᱤᱭᱟᱹ ᱵᱚᱪᱷᱚᱨ ᱜᱮ᱾ ᱚᱱᱟ ᱞᱟᱦᱟ ᱫᱚ ᱚᱱᱟ ᱠᱚᱨᱮ ᱞᱤᱧ ᱛᱟᱦᱮᱸ ᱵᱟᱲᱟᱭ ᱠᱟᱱ ᱛᱟᱦᱮᱱᱟ᱾ ᱟᱫᱚ ᱱᱮᱜᱼᱮ ᱡᱟᱦᱟᱸ ᱞᱮᱠᱟᱛᱮ ᱱᱮ ᱡᱟᱠ ᱡᱩᱜᱽ ᱡᱟᱠ ᱡᱩᱜᱽ ᱴᱤᱱ ᱚᱲᱟᱜ, ᱱᱮ ᱚᱱᱟ ᱛᱮᱢᱟ ᱟᱹᱞᱤᱧ ᱛᱮᱞᱤᱧ ᱵᱮᱱᱟᱣ ᱠᱟᱜᱼᱟ᱾ ᱱᱚᱣᱟ ᱡᱟᱭᱜᱟ ᱫᱚ ᱟᱯᱮᱭᱟᱜ ᱛᱟᱦᱮᱱ ᱡᱟᱭᱜᱟ ᱠᱟᱱᱟ? ᱟᱞᱮᱭᱟᱜ ᱠᱟᱱ ᱜᱮᱭᱟ, ᱱᱤᱡᱮᱨᱟᱜ᱾ ᱱᱤᱡᱮᱨᱟᱜ ᱠᱟᱱᱟ᱾ ᱱᱤᱡᱮᱨ ᱠᱷᱟᱡᱽᱱᱟ ᱯᱟᱴᱟ ᱡᱟᱭᱜᱟ ᱠᱟᱱᱟ ᱱᱚᱣᱟ ᱫᱚ᱾ ᱢᱟᱱᱮ ᱱᱤᱛ ᱩᱛᱟᱹᱨᱟᱜ, ᱦᱟᱱᱮ ᱛᱮ ᱦᱟᱲᱟᱢ ᱠᱚ ᱛᱟᱦᱮᱸ ᱠᱟᱱᱟ ᱩᱱ ᱡᱚᱠᱷᱮᱡ ᱡᱟᱭᱜᱟ ᱠᱟᱱᱟ, ᱥᱮᱫᱟᱭ ᱠᱷᱚᱡ ᱜᱮ᱾ ᱪᱮᱫ ᱞᱮᱠᱟ ᱛᱮᱵᱮᱱ ᱛᱟᱦᱮᱸ ᱟᱹᱥᱩᱞᱚᱜ ᱠᱟᱱᱟ ᱟᱵᱮᱱ? ᱛᱟᱦᱮᱸ ᱟᱹᱥᱩᱞ ᱫᱚ ᱮᱱᱮ ᱱᱤᱛᱚᱜ ᱫᱚ ᱦᱟᱹᱡᱨᱤ ᱠᱚᱛᱮ ᱞᱤᱧ ᱠᱟᱹᱢᱤᱭᱟ, ᱠᱟᱹᱢᱤ ᱠᱟᱛᱮᱫ ᱜᱮᱞᱤᱧ ᱡᱚᱢ ᱮᱫᱟ, ᱵᱟᱨᱦᱮ ᱥᱮᱫ ᱠᱟᱹᱢᱤ ᱠᱟᱛᱮᱫ᱾ ᱨᱮᱥᱚᱱ ᱠᱚᱵᱮᱱ ᱧᱟᱢ ᱮᱫᱟ ᱥᱮ ᱵᱟᱝ? ᱨᱮᱥᱚᱱ ᱧᱟᱢᱮᱫ ᱛᱟᱦᱮᱸ ᱠᱟᱱᱟᱞᱤᱧ, ᱟᱫᱚ ᱛᱷᱚᱲᱟ ᱜᱚᱲᱵᱚᱲ ᱠᱟᱱᱟ ᱚᱱᱟ ᱠᱟᱨᱰ ᱨᱮ᱾ ᱟᱪᱪᱷᱟ, ᱛᱤᱱᱟᱹᱜ ᱫᱤᱱ ᱠᱷᱚᱱ ᱠᱟᱨᱰ ᱨᱮ ᱵᱟᱵᱮᱱ ᱢᱟᱱᱮ ᱵᱟᱱᱟ ᱦᱚᱲᱟᱜ ᱧᱩᱛᱩᱢ ᱵᱟᱹᱱᱩᱜᱼᱟ, ᱚᱱᱮ ᱚᱸᱰᱮ ᱜᱮ ᱜᱚᱲᱵᱚᱲ ᱠᱟᱱ ᱛᱟᱹᱞᱤᱧᱟ᱾ ᱜᱚᱲᱵᱚᱲ ᱠᱟᱱᱟ᱾ ᱛᱷᱚᱲᱟ ᱫᱤᱱ ᱠᱷᱚᱱ 2-3 ᱪᱟᱸᱫᱳ ᱜᱟᱱ ᱫᱚ ᱥᱮᱫ ᱵᱟᱹᱞᱤᱧ ᱧᱟᱢ ᱠᱟᱜᱼᱟ᱾ 2 ᱪᱟᱸᱫᱳ 3 ᱪᱟᱸᱫᱳ ᱵᱟᱹᱞᱤᱧ ᱧᱟᱢ ᱠᱟᱜᱼᱟ᱾ ᱥᱚᱨᱠᱟᱨ ᱥᱮᱫ ᱠᱷᱚᱱ ᱪᱮᱫ ᱵᱮᱱ ᱧᱟᱢ ᱠᱟᱜᱼᱟ ᱵᱮᱱ? ᱠᱷᱟᱹᱞᱤ ᱮᱱᱮ ᱞᱮᱴᱨᱤᱱ ᱞᱤᱧ ᱧᱟᱢ ᱠᱟᱜᱼᱟ, ᱟᱨ ᱤᱱᱟᱹᱜ ᱮᱴᱟᱜ ᱡᱤᱱᱤᱥ ᱫᱚ ᱵᱟᱝ, ᱮᱴᱟᱜ ᱡᱤᱱᱤᱥ ᱫᱚ ᱵᱟᱹᱱᱩᱜᱼᱟ᱾ ᱛᱟᱦᱮᱱ ᱚᱲᱟᱜ ᱠᱚᱫᱚ ᱵᱮᱱ ᱧᱟᱢ ᱠᱟᱜᱼᱟ? ᱛᱟᱦᱮᱸ ᱚᱲᱟᱜ ᱠᱚᱫᱚ ᱵᱟᱹᱞᱤᱧ ᱧᱟᱢ ᱠᱟᱜᱼᱟ᱾ ᱚᱲᱟᱜ ᱠᱚᱫᱚ ᱟᱹᱣᱨᱤ ᱞᱤᱧ ᱧᱟᱢᱟ᱾ ᱞᱮᱴᱨᱤᱱ ᱢᱚᱛᱚ ᱤᱱᱟᱹᱜᱮ᱾ ᱟᱨ ᱵᱷᱳᱴ ᱵᱮᱱ ᱮᱢ ᱮᱫᱟ ᱥᱮ ᱵᱟᱝ? ᱵᱷᱳᱴ ᱢᱟᱞᱤᱧ ᱮᱢᱮᱫ ᱜᱮ᱾ ᱡᱚᱛᱚ ᱞᱤᱧ ᱮᱢ ᱮᱫᱟ, ᱵᱷᱳᱴ ᱠᱚ ᱡᱚᱛᱚ ᱮᱢ᱾ ᱠᱟᱨᱰ ᱠᱚ ᱢᱮᱱᱟᱜᱼᱟ, ᱡᱚᱛᱚ ᱢᱮᱱᱟᱜᱼᱟ, ᱟᱫᱷᱟᱨ ᱦᱚᱸ ᱢᱮᱱᱟᱜ ᱜᱮᱭᱟ᱾ ᱡᱚᱛᱚ ᱜᱮ ᱢᱮᱱᱟᱜ ᱜᱮᱭᱟ᱾ ᱟᱢᱟᱜ ᱩᱢᱮᱨ ᱛᱤᱱᱟᱹᱜ ᱦᱩᱭᱩᱜ ᱠᱟᱱᱟ? ᱛᱤᱱᱟᱹᱜ ᱜᱟᱱ ᱦᱩᱭᱩᱜᱼᱟ? 50, 60 ᱤᱱᱠᱟᱹ ᱜᱮ ᱦᱩᱭᱩᱜ ᱠᱟᱱᱟ᱾ 65? 65 ᱤᱱᱠᱟᱹ ᱜᱮ ᱦᱩᱭᱩᱜ ᱠᱟᱱᱟ ᱥᱮ᱾ ᱛᱚᱵᱮ ᱥᱚᱨᱠᱟᱨ ᱪᱮᱫ ᱮᱢ ᱱᱮᱦᱚᱨᱮ, ᱡᱮᱞᱮᱠᱟ ᱨᱮᱸᱜᱮᱡ ᱱᱟᱪᱟᱨ ᱦᱚᱲ ᱠᱚ ᱞᱟᱹᱜᱤᱫ ᱚᱲᱟᱜ ᱫᱩᱣᱟᱹᱨ ᱠᱚ ᱵᱮᱱᱟᱣ ᱫᱟ? ᱦᱮᱸ, ᱚᱲᱟᱜ ᱫᱩᱣᱟᱹᱨ ᱛᱷᱚᱲᱟ ᱡᱟᱹᱨᱩᱲ ᱞᱤᱧ ᱠᱟᱱᱟ ᱟᱹᱞᱤᱧ ᱫᱚ, ᱟᱨ ᱯᱮᱱᱥᱚᱱ ᱠᱚ, ᱤᱱᱟᱹ ᱠᱚᱜᱮ᱾ ᱯᱮᱱᱥᱚᱱ ᱠᱚ ᱡᱟᱹᱨᱩᱲ ᱞᱤᱧᱟ᱾ ᱡᱮᱢᱚᱱ ᱞᱤᱧ ᱧᱟᱢ ᱯᱮᱱᱥᱚᱱ ᱠᱚ, ᱟᱨ ᱩᱱᱤ ᱚᱲᱟᱜ ᱦᱚᱲ ᱦᱚᱸ ᱛᱷᱚᱲᱟ ᱵᱟᱹᱲᱤᱡ ᱧᱚᱜ ᱜᱮᱭᱟ᱾ ᱟᱫᱚ ᱩᱱᱤ ᱞᱟᱹᱜᱤᱫ ᱦᱚᱸ ᱛᱷᱚᱲᱟ ᱠᱩᱨᱩᱢᱩᱴᱩ ᱦᱩᱭᱩᱜᱼᱟ ᱮᱱᱛᱮᱫ᱾ ᱚᱲᱟᱜ ᱦᱚᱲ ᱞᱟᱹᱜᱤᱫ ᱦᱚᱸ᱾ ᱮᱱᱮ ᱚᱱᱟ ᱠᱚᱜᱮ ᱢᱤᱫᱴᱮᱡ ᱫᱚ ᱡᱟᱹᱨᱩᱲ ᱫᱚ ᱟᱹᱞᱤᱧᱟᱜ ᱫᱚ᱾ ᱥᱚᱨᱠᱟᱨ ᱥᱮᱫ ᱠᱷᱚᱡ ᱫᱚ ᱮᱱᱛᱮᱫ ᱡᱟᱹᱨᱩᱲᱚᱜᱼᱟ ᱫᱚ᱾ ᱟᱹᱰᱤ ᱫᱤᱱ ᱠᱷᱚᱡ ᱢᱟ ᱵᱟᱞᱮ ᱧᱟᱢ ᱮᱫᱟ, ᱱᱚᱜᱼᱚᱭ ᱵᱟᱹᱱᱩᱜᱼᱟ᱾ ᱪᱮᱫ ᱦᱚᱸ ᱟᱹᱣᱨᱤ ᱞᱤᱧ ᱧᱟᱢᱟ ᱮᱱᱛᱮᱫ ᱥᱚᱨᱠᱟᱨ ᱥᱮᱫ ᱠᱷᱚᱡ ᱫᱚ᱾ ᱠᱷᱟᱹᱞᱤ ᱞᱮᱴᱨᱤᱱ ᱢᱚᱛᱚ ᱜᱮ? ᱵᱟᱝ, ᱮᱠᱮᱱ ᱞᱮᱴᱨᱤᱱ ᱢᱚᱛᱚ, ᱤᱱᱟᱹᱜᱮ᱾ ᱟᱢᱟᱜ ᱧᱩᱛᱩᱢ? ᱤᱧᱟᱹᱜ ᱧᱩᱛᱩᱢ ᱥᱩᱠᱩᱨᱢᱩᱱᱤ ᱦᱟᱸᱥᱫᱟ᱾ ᱟᱹᱛᱩ ᱧᱩᱛᱩᱢ? ᱟᱹᱛᱩ ᱧᱩᱛᱩᱢ 1 ᱱᱚᱢᱵᱚᱨ ᱥᱤᱨᱟᱢᱯᱩᱨ᱾ ᱚᱱᱠᱟᱱ ᱚᱲᱟᱜ ᱨᱮ ᱛᱤᱱᱟᱹᱜ ᱫᱤᱱ ᱠᱷᱚᱱ ᱵᱮᱱ ᱛᱟᱦᱮᱱ ᱠᱟᱱᱟ ᱟᱵᱮᱱ? ᱟᱭᱢᱟ ᱫᱤᱱ ᱜᱮ, ᱟᱭᱢᱟ ᱵᱚᱪᱷᱚᱨ ᱠᱷᱚᱱ᱾ ᱪᱮᱫ ᱚᱲᱟᱜ ᱠᱟᱱ ᱛᱟᱵᱮᱱᱟ ᱟᱵᱮᱱᱟᱜ ᱫᱚ? ᱯᱞᱟᱥᱴᱤᱠ᱾ ᱦᱚᱭ ᱫᱟᱜ ᱥᱚᱢᱚᱭ ᱪᱮᱫ ᱞᱮᱠᱟ ᱵᱮᱱ ᱛᱟᱦᱮᱱ ᱠᱟᱱᱟ? ᱞᱚᱦᱚᱫᱚᱜ ᱠᱟᱱᱟᱞᱤᱧ᱾ ᱞᱚᱦᱚᱫᱚᱜ ᱠᱟᱱᱟ ᱵᱮᱱ? ᱞᱚᱦᱚᱫᱚᱜ ᱠᱟᱱᱟᱞᱤᱧ, ᱠᱤᱪᱨᱤᱡ ᱠᱚ ᱪᱮᱫ ᱠᱚ ᱡᱚᱛᱚ ᱞᱚᱦᱚᱫ ᱪᱟᱵᱟᱜ ᱠᱟᱱ ᱛᱟᱹᱞᱤᱧᱟ, ᱟᱹᱞᱤᱧ ᱦᱚᱸᱞᱤᱧ ᱞᱚᱦᱚᱫᱚᱜ ᱠᱟᱱᱟ᱾ ᱛᱚ ᱚᱱᱠᱟ ᱨᱟᱸᱜᱟᱣ ᱧᱚᱜ ᱦᱚᱭ ᱫᱟᱜ ᱦᱮᱡ ᱞᱮᱱᱠᱷᱟᱱ ᱚᱠᱟ ᱨᱮᱵᱮᱱ ᱨᱟᱸᱜᱟᱣ ᱧᱚᱜ ᱦᱚᱭ ᱫᱟᱜ ᱦᱮᱡ ᱞᱮᱱᱠᱷᱟᱱ ᱚᱸᱰᱮ ᱜᱮ ᱫᱩᱲᱩᱵ ᱠᱚᱜᱼᱟ ᱞᱤᱧ᱾ ᱫᱩᱲᱩᱵ ᱠᱚᱜᱼᱟ ᱵᱮᱱ? ᱦᱮᱸ᱾ ᱟᱨ ᱞᱮᱴᱨᱤᱱ ᱚᱲᱟᱜ ᱫᱚ? ᱞᱮᱴᱨᱤᱱ ᱚᱲᱟᱜ ᱫᱚ ᱚᱱᱮ ᱨᱟᱹᱯᱩᱫᱚᱜ ᱠᱟᱱᱟ ᱚᱱᱟ ᱦᱚᱸ᱾ ᱨᱟᱸᱜᱟᱣ ᱧᱚᱜ ᱦᱚᱭ ᱫᱟᱜ ᱞᱮᱱᱠᱷᱟᱱ ᱚᱸᱰᱮ ᱵᱮᱱ ᱪᱟᱞᱟᱜᱼᱟ? ᱦᱮᱸ, ᱚᱸᱰᱮ ᱜᱮᱞᱤᱧ ᱪᱟᱞᱟᱜᱼᱟ, ᱦᱮᱸ᱾ ᱛᱚ ᱥᱚᱨᱠᱟᱨᱟᱜ ᱥᱩᱵᱤᱫᱷᱟ ᱪᱮᱫ ᱠᱚᱵᱮᱱ ᱧᱟᱢ ᱠᱟᱜᱼᱟ ᱟᱵᱮᱱ? ᱥᱚᱨᱠᱟᱨᱟᱜ ᱥᱩᱵᱤᱫᱷᱟ ᱪᱮᱫ ᱦᱚᱸ ᱵᱟᱹᱞᱤᱧ ᱧᱟᱢ ᱠᱟᱜᱼᱟ ᱥᱚᱨᱠᱟᱨ ᱠᱷᱚᱡ ᱫᱚ᱾ ᱠᱷᱟᱹᱞᱤ ᱞᱮᱴᱨᱤᱱ ᱠᱚ ᱮᱢ ᱠᱷᱟᱹᱞᱤ ᱠᱟᱜ ᱵᱮᱱᱟ? ᱞᱮᱴᱨᱤᱱ ᱤᱱᱟᱹᱜᱮ᱾ ᱤᱱᱟᱹᱜᱮ᱾ ᱟᱨ ᱨᱮᱥᱚᱱ ᱠᱚᱵᱮᱱ ᱧᱟᱢ ᱮᱫᱟ ᱥᱮ ᱵᱟᱝ? ᱨᱮᱥᱚᱱ ᱞᱟᱦᱟ ᱞᱤᱧ ᱧᱟᱢᱮᱫ ᱠᱟᱱ ᱛᱟᱦᱮᱱᱟ, ᱱᱤᱛᱚᱜ ᱵᱚᱱᱫᱚ ᱟᱠᱟᱱ ᱛᱟᱹᱞᱤᱧᱟ᱾ ᱵᱚᱱᱫᱚ ᱟᱠᱟᱱ ᱛᱟᱵᱮᱱᱟ᱾ ᱫᱟᱬᱟ ᱫᱟᱲᱮ ᱚᱠᱚᱭ ᱫᱟᱬᱟ ᱫᱟᱲᱮᱭᱟᱜᱼᱟ? ᱤᱧ ᱦᱚᱸ ᱚᱱᱠᱟ ᱵᱟᱹᱧ ᱛᱟᱲᱟᱢ ᱫᱟᱲᱮᱭᱟᱜᱼᱟ᱾ ᱯᱚᱭᱥᱟ ᱴᱟᱠᱟ ᱡᱟᱹᱨᱩᱲᱟ ᱮᱱᱛᱮᱫ᱾ ᱟᱨ ᱵᱷᱳᱴ ᱥᱚᱢᱚᱭ ᱫᱚ? ᱵᱷᱳᱴ ᱥᱚᱢᱚᱭ ᱫᱚ ᱤᱫᱤᱞᱤᱧᱟ ᱠᱚ᱾ ᱱᱚᱸᱰᱮ ᱠᱷᱚᱱ? ᱪᱮᱫ ᱠᱚ ᱠᱟᱛᱷᱟ ᱠᱚ ᱢᱮᱛᱟ ᱵᱮᱱᱟ ᱟᱵᱮᱱ? ᱪᱮᱫ ᱦᱚᱸ ᱵᱟᱠᱚ ᱢᱮᱛᱟ ᱞᱤᱧᱟ᱾ ᱠᱷᱟᱹᱞᱤ ᱵᱷᱳᱴ ᱜᱤᱰᱤ? ᱵᱷᱳᱴ ᱜᱤᱰᱤ ᱟᱨ ᱦᱮᱡ᱾ ᱵᱟᱠᱚ ᱢᱮᱛᱟ ᱵᱮᱱᱟ ᱚᱲᱟᱜ ᱫᱩᱣᱟᱹᱨ ᱞᱮ ᱵᱮᱱᱟᱣ ᱠᱟᱛᱟ ᱵᱮᱱᱟ? ᱵᱟᱝ᱾ ᱵᱟᱝ᱾ ᱪᱮᱫ ᱜᱮ ᱵᱟᱝ᱾ ᱛᱚ ᱱᱮᱦᱚᱨᱮᱭᱟ ᱟᱢ? ᱪᱮᱫ ᱤᱧ ᱱᱮᱦᱚᱨᱟᱭᱟ? ᱚᱲᱟᱜ ᱤᱢᱟᱹᱧᱟ ᱡᱮᱢᱚᱱ᱾ ᱚᱲᱟᱜ᱾ ᱟᱨ ᱯᱮᱱᱥᱚᱱ ᱠᱚᱵᱮᱱ ᱧᱟᱢ ᱮᱫᱟ ᱥᱮ ᱵᱟᱝ? ᱯᱮᱱᱥᱚᱱ ᱵᱟᱹᱞᱤᱧ ᱧᱟᱢ ᱮᱫᱟ᱾